ᱥᱟᱱᱟᱢ ᱠᱚ, ᱱᱤᱛᱚᱜ ᱫᱚ ᱱᱟᱜ ᱤᱧ ᱦᱮᱡ ᱜᱚᱫ ᱟᱠᱟᱱᱟ ᱟᱞᱮᱭᱟᱜ ᱵᱚᱞ ᱯᱩᱲᱤᱭᱟᱹ ᱛᱮ, ᱡᱟᱠᱤ ᱜᱚᱰᱟ ᱛᱮ᱾ ᱟᱨ ᱜᱚᱰᱟ ᱨᱮ ᱛᱮᱦᱮᱧ ᱧᱮᱞ ᱠᱚᱯᱮ, ᱛᱮᱦᱮᱧ ᱫᱚ ᱱᱟᱜ ᱠᱷᱩᱵ ᱰᱷᱮᱨ ᱟᱠᱟᱱᱟ ᱠᱚ ᱜᱤᱫᱽᱨᱟᱹ ᱠᱚ᱾ ᱟᱨ ᱧᱮᱞ ᱠᱚᱯᱮ, ᱠᱷᱩᱵ ᱰᱷᱮᱨ ᱟᱠᱟᱱᱟ᱾ ᱛᱚ ᱥᱟᱱᱟᱢ ᱠᱚ ᱥᱟᱹᱜᱩᱱ ᱥᱮᱛᱟᱜ ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱛᱮᱦᱮᱧ ᱫᱚ ᱱᱟᱜ, ᱱᱤᱛᱚᱜ ᱫᱚ ᱱᱟᱜ ᱫᱟᱹᱛᱟᱹᱱᱤ ᱯᱷᱟᱨᱪᱟ ᱠᱟᱛᱮ ᱨᱮᱰᱤ ᱧᱚᱜ ᱠᱟᱹᱱᱟᱹᱧ᱾ ᱟᱨ ᱱᱟᱜ ᱵᱟᱹᱦᱩ ᱢᱟ ᱚᱸᱰᱮ ᱫᱟᱠᱟ ᱡᱚᱢ ᱦᱮᱡ ᱟᱠᱟᱱᱟᱭ, ᱚᱸᱰᱮ ᱫᱟᱠᱟᱭ ᱡᱚᱢᱮᱜᱼᱟ᱾ ᱟᱨ ᱟᱭᱳ ᱛᱟᱹᱠᱤᱱ ᱫᱚ ᱱᱚᱛᱮ ᱨᱮ ᱢᱮᱱᱟᱜ ᱟᱠᱟᱫ ᱠᱤᱱᱟ, ᱱᱚᱛᱮ ᱨᱮ ᱢᱮᱱᱟᱜ ᱟᱠᱟᱫ ᱠᱤᱱᱟ᱾ ᱟᱨ ᱱᱤᱛᱚᱜ ᱫᱚ ᱠᱟᱹᱴᱤᱡ ᱡᱚᱞᱠᱷᱟᱹᱭᱟ ᱡᱚᱢ ᱪᱟᱞᱟᱣ ᱦᱩᱭᱩᱜᱼᱟ᱾ ᱟᱨ ᱪᱟᱞᱟᱣ ᱦᱩᱭ ᱯᱚᱨᱮ ᱱᱟᱦᱟᱜ ᱪᱮᱫ ᱵᱚᱱ ᱪᱤᱠᱟᱹᱭᱟ, ᱚᱠᱟ ᱥᱮᱫ ᱪᱟᱞᱟᱣ ᱦᱩᱭᱩᱜᱼᱟ ᱱᱟᱦᱟᱜ᱾ ᱟᱨ ᱨᱤᱞᱥ ᱠᱚ ᱱᱟᱦᱟᱜ ᱛᱮᱦᱮᱧ ᱫᱚ ᱱᱟᱦᱟᱜ ᱵᱮᱱᱟᱣ ᱞᱟᱹᱜᱤᱫ ᱢᱮᱱᱟᱜ ᱟᱠᱟᱫ ᱱᱟᱦᱟᱜ᱾ ᱟᱨ ᱧᱮᱞᱟᱯᱮ ᱱᱟᱦᱟᱜ ᱨᱤᱞᱥ ᱠᱚ ᱚᱠᱟ ᱠᱚᱨᱮ ᱞᱤᱧ ᱥᱩᱴ ᱞᱤᱧ ᱪᱟᱞᱟᱜᱼᱟ ᱱᱟᱦᱟᱜ᱾ ᱟᱨ ᱫᱮᱞᱟ ᱵᱚᱱ ᱪᱟᱞᱟᱣ ᱞᱮᱱ ᱜᱮ ᱡᱚᱞᱠᱷᱟᱹᱭᱟ ᱡᱚᱢ᱾ ᱥᱟᱱᱟᱢ ᱠᱚ ᱛᱮᱦᱮᱧ ᱦᱚᱸ ᱱᱟᱦᱟᱜ ᱠᱚ ᱟᱹᱰᱤ ᱡᱳᱨᱥᱳᱨ ᱠᱚ ᱜᱩᱞᱤ ᱠᱚᱠᱚ ᱠᱷᱮᱞᱳ ᱠᱟᱱᱟ᱾ ᱱᱚᱣᱟ ᱫᱷᱟᱨᱮ ᱱᱚᱛᱮ ᱨᱮᱠᱚ ᱠᱷᱮᱞᱳ ᱠᱟᱱᱟ, ᱟᱨ ᱱᱚᱛᱮ ᱨᱮᱦᱚᱸ ᱠᱚ ᱠᱷᱮᱞᱳ ᱠᱟᱱᱟ᱾ ᱟᱨ ᱤᱧ ᱫᱚ ᱱᱟᱦᱟᱜ ᱤᱧ ᱵᱟᱵᱞᱩ ᱱᱟᱦᱟᱜ ᱤᱧ ᱵᱷᱮᱡᱟᱭ ᱠᱟᱱᱟ ᱱᱟᱦᱟᱜ ᱡᱚᱞᱠᱷᱟᱹᱭᱟ ᱟᱹᱜᱩ᱾ ᱟᱨ ᱩᱱᱤ ᱚᱸᱰᱮ ᱫᱩᱲᱩᱵ ᱟᱠᱟᱱᱟᱭ, ᱜᱩᱞᱤ ᱠᱚᱠᱚ ᱠᱷᱮᱞᱳ ᱠᱟᱱᱟ᱾ ᱟᱨ ᱫᱮᱞᱟ ᱵᱚᱱ ᱵᱷᱮᱡᱟ ᱞᱮᱜᱮ ᱵᱚᱱ᱾ ᱱᱤᱛᱚᱜ ᱱᱟᱦᱟᱜ ᱪᱟᱞᱟᱜᱼᱟ ᱱᱟᱦᱟᱜ ᱟᱹᱜᱩ, ᱟᱨ ᱡᱚᱞᱠᱷᱟᱹᱭᱟ ᱵᱚᱱ ᱟᱹᱜᱩ ᱞᱮᱜᱮ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱡᱚᱞᱠᱷᱟᱹᱭᱟ ᱟᱹᱜᱩ ᱱᱟᱦᱟᱜ ᱪᱟᱞᱟᱣ ᱠᱟᱱᱟᱭ, ᱟᱨ ᱛᱤᱱᱨᱮ ᱱᱟᱦᱟᱜ ᱦᱤᱡᱩᱜ ᱠᱟᱱᱟᱭ, ᱚᱱᱟ ᱦᱚᱸᱯᱮ ᱧᱮᱞ ᱫᱟᱲᱮᱭᱟᱜᱼᱟ᱾ ᱟᱨ ᱚᱱᱛᱮ ᱠᱷᱚᱱ ᱱᱟᱦᱟᱜ ᱜᱩᱞᱤ ᱠᱷᱮᱞᱳ ᱠᱷᱮᱞᱳ ᱠᱟᱱᱟ ᱠᱚ᱾ ᱟᱨ ᱤᱧ ᱱᱚᱜᱼᱚᱸᱰᱮ ᱟᱭᱳ ᱫᱚᱦᱚ ᱦᱚᱴᱚ ᱠᱟᱹᱫᱤᱧᱟ ᱵᱟᱹᱴᱤ ᱠᱚ, ᱤᱭᱟᱹ ᱠᱚ ᱦᱮᱡ ᱮᱱᱟ ᱡᱚᱛᱚ᱾ ᱱᱚᱣᱟ ᱛᱚᱨᱟ ᱟᱹᱜᱩ ᱠᱮᱜᱼᱟ ᱵᱟᱵᱞᱩ᱾ ᱟᱨ ᱦᱟᱸᱰᱮ ᱠᱷᱚᱡ ᱛᱚ ᱥᱟᱱᱟᱢ ᱠᱚ ᱡᱚᱢᱟᱜ ᱯᱷᱤᱱᱤᱥ ᱪᱟᱵᱟ ᱟᱠᱟᱱ ᱛᱤᱧᱟᱹ᱾ ᱱᱤᱛᱚᱜ ᱫᱚ ᱱᱟᱦᱟᱜ ᱡᱚᱢ ᱦᱩᱭ ᱠᱮᱜ ᱟᱨ ᱫᱮᱞᱟ ᱵᱚᱱ ᱚᱱᱛᱮ ᱨᱮᱥᱴ ᱠᱚ ᱤᱫᱤ ᱵᱟᱲᱟ ᱦᱩᱭ ᱞᱮᱜᱮ, ᱤᱱᱟᱹ ᱯᱚᱨᱮ ᱵᱚᱱ ᱪᱟᱞᱟᱜᱼᱟ ᱱᱟᱦᱟᱜ ᱨᱤᱞᱥ ᱵᱮᱱᱟᱣ᱾ ᱛᱚ ᱛᱟᱦᱮᱸ ᱠᱚᱜ ᱯᱮ ᱵᱞᱚᱜ ᱨᱮ᱾ ᱪᱚᱞᱚ ᱪᱟᱞᱟᱣ ᱞᱮᱱ ᱜᱤᱧ, ᱱᱚᱣᱟ ᱱᱟᱦᱟᱜ ᱤᱧ ᱤᱫᱤ ᱦᱚᱴᱚ ᱠᱟᱜ ᱞᱮᱜᱮ᱾ ᱚᱱᱟ ᱡᱚᱢ ᱦᱩᱭᱱᱟ ᱡᱚᱞᱠᱷᱟᱹᱭᱟ, ᱟᱫᱚᱧ ᱤᱫᱤ ᱦᱚᱴᱚ ᱠᱟᱜ ᱞᱮᱜᱮ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱫᱟᱠᱟ ᱡᱚᱢ ᱦᱩᱭᱩᱜ ᱞᱟᱹᱜᱤᱫᱼᱟ᱾ ᱟᱨ ᱫᱟᱠᱟ ᱡᱚᱢ ᱦᱩᱭ ᱯᱚᱨᱮ ᱱᱟᱦᱟᱜ ᱤᱭᱟᱹ ᱚᱸᱰᱮᱱᱟᱜ ᱨᱟᱱ ᱢᱮᱱᱟᱜᱼᱟ, ᱡᱚᱢ ᱦᱩᱭᱩᱜᱼᱟ᱾ ᱟᱨ ᱱᱚᱜᱼᱚ ᱱᱚᱰᱮ ᱟᱭᱳ ᱫᱟᱠᱟ ᱟᱹᱜᱩ ᱠᱟᱫᱤᱧᱟ, ᱟᱨ ᱫᱟᱠᱟ ᱵᱚᱱ ᱡᱚᱢ ᱞᱮᱜᱮ, ᱤᱱᱟᱹ ᱯᱚᱨᱮ ᱵᱚᱱ ᱮᱛᱚᱦᱚᱵᱟ ᱵᱞᱚᱜ, ᱨᱤᱞᱥ ᱵᱮᱱᱟᱣ ᱵᱚᱱ ᱪᱟᱞᱟᱜᱼᱟ᱾ ᱟᱨ ᱫᱮᱞᱟ ᱵᱚᱱ ᱦᱟᱛᱚᱢᱤᱧ ᱥᱟᱨᱮᱡᱟ ᱟᱨ ᱤᱧ ᱡᱚᱢᱟ᱾ ᱦᱟᱛᱚᱢ ᱥᱟᱨᱮᱡᱟᱭ ᱢᱮ ᱟᱨ ᱟᱢ᱾ ᱦᱚᱸ᱾ ᱛᱚ ᱥᱟᱱᱟᱢ ᱠᱚ, ᱤᱧᱤᱧ ᱵᱚᱸᱫᱟ ᱪᱮᱫ ᱵᱞᱚᱜ, ᱟᱨ ᱱᱚᱰᱮ ᱢᱟ ᱮᱛᱚᱦᱚᱵ ᱮᱱᱟ᱾ ᱱᱚᱜᱼᱚ ᱱᱚᱣᱟ ᱠᱚ ᱱᱟᱦᱟᱜ ᱟᱹᱜᱩ ᱠᱟᱜᱼᱟᱭ ᱫᱟᱹᱭ, ᱟᱨ ᱱᱚᱣᱟ ᱠᱚ ᱱᱟᱦᱟᱜ ᱟᱹᱜᱩ ᱠᱟᱱᱟ ᱫᱟᱹᱭ ᱟᱹᱜᱩ ᱠᱟᱜᱼᱟ, ᱟᱨ ᱢᱩᱫᱽᱨᱮ ᱪᱟᱞᱟᱣ ᱞᱮᱱᱟ, ᱚᱱᱟ ᱠᱚ ᱟᱹᱜᱩ ᱛᱚᱨᱟ ᱠᱟᱜᱼᱟᱭ᱾ ᱟᱨ ᱱᱚᱣᱟ ᱱᱟᱦᱟᱜ ᱵᱟᱹᱦᱩ ᱞᱟᱹᱜᱤᱫ ᱤᱧ ᱥᱟᱨᱮᱡ ᱧᱚᱜᱟ, ᱟᱨ ᱤᱧ ᱞᱟᱹᱜᱤᱫ, ᱟᱨ ᱫᱟᱠᱟ ᱦᱚᱸᱵᱚᱱ ᱡᱚᱢ ᱛᱚᱨᱟᱭᱟ᱾ ᱫᱮᱞᱟ ᱵᱚ᱾ ᱛᱚ ᱥᱟᱱᱟᱢ ᱠᱚ, ᱫᱟᱠᱟ ᱠᱚ ᱱᱟᱦᱟᱜ ᱡᱚᱢ ᱵᱟᱲᱟ ᱦᱩᱭᱱᱟ, ᱨᱟᱱ ᱠᱚᱦᱚᱸ ᱡᱚᱢ ᱵᱟᱲᱟ ᱦᱩᱭᱱᱟ᱾ ᱟᱫᱚ ᱱᱩᱭ ᱜᱟᱛᱮ ᱜᱤᱫᱽᱨᱟᱹ ᱪᱮᱫ ᱮ ᱚᱰᱟᱨ ᱟᱠᱟᱫᱼᱟ, ᱚᱱᱟ ᱚᱰᱟᱨ ᱟᱹᱜᱩ ᱞᱤᱧ ᱪᱟᱞᱟᱜ ᱠᱟᱱᱟ᱾ ᱟᱨ ᱫᱮᱞᱟ ᱵᱚᱱ ᱪᱟᱞᱟᱜᱼᱟ᱾ ᱥᱮᱴᱮᱨ ᱞᱮᱱ ᱜᱮᱵᱚᱱ ᱟᱡ ᱴᱷᱮᱱ᱾ ᱛᱚ ᱥᱟᱱᱟᱢ ᱠᱚ, ᱚᱸᱰᱮ ᱱᱟᱦᱟᱜ ᱠᱷᱩᱞᱟᱹᱣᱮᱫᱼᱟᱭ, ᱟᱨ ᱚᱰᱟᱨ ᱵᱟᱞᱟ ᱫᱚ ᱱᱟᱦᱟᱜ ᱩᱴᱷᱟᱹᱣ ᱮᱱᱟ ᱟᱹᱰᱤ ᱞᱚᱜᱚᱱ ᱜᱮ᱾ ᱟᱨ ᱱᱚᱜᱼᱚᱭ ᱠᱷᱩᱞᱟᱹᱣᱮᱫᱼᱟᱭ, ᱪᱮᱫ ᱱᱟᱦᱟᱜ ᱢᱟᱜᱟᱣ ᱟᱠᱟᱫᱼᱟᱭ, ᱧᱮᱞ ᱧᱚᱜᱟ ᱵᱚᱱ᱾ ᱟᱨ ᱦᱮᱸ, ᱞᱚᱜᱚᱱ ᱦᱚᱸ ᱵᱟᱭ ᱠᱷᱩᱞᱟᱹᱜ ᱠᱟᱱᱟ᱾ ᱦᱮᱸ, ᱪᱮᱫ ᱠᱟᱱᱟ ᱦᱟᱸᱜ? ᱵᱞᱩᱴᱩᱛᱷ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ, ᱟᱹᱰᱤ ᱡᱳᱨᱮ ᱥᱤᱛᱩᱝ ᱠᱟᱜᱼᱟ᱾ ᱟᱨ ᱫᱮᱞᱟ ᱵᱚᱱ ᱚᱲᱟᱜ ᱥᱮᱫ ᱜᱮᱵᱚᱱ ᱪᱟᱞᱟᱣ ᱞᱮᱱ ᱜᱮ, ᱥᱤᱛᱩᱝ ᱨᱮ ᱵᱟᱝ ᱛᱟᱦᱮᱸ ᱦᱩᱭᱩᱜᱼᱟ᱾ ᱫᱮᱞᱟ ᱵᱚᱱ᱾ ᱛᱚ ᱥᱟᱱᱟᱢ ᱠᱚ, ᱱᱚᱜᱼᱚ ᱱᱚᱣᱟ ᱱᱟᱦᱟᱜ ᱢᱚᱜᱟ ᱠᱮᱜᱼᱟ᱾ ᱱᱚᱣᱟ ᱠᱚᱲ ᱠᱚ᱾ ᱟᱨ ᱱᱚᱜᱼᱚᱭ ᱠᱚᱲ ᱠᱚ, ᱱᱚᱜᱼᱚ ᱱᱚᱣᱟ᱾ ᱟᱨ ᱚᱲᱟᱜ ᱥᱮᱫ ᱜᱮ ᱱᱟᱦᱟᱜ ᱱᱤᱛᱚᱜ ᱫᱚ ᱪᱟᱞᱟᱜ ᱦᱩᱭᱩᱜ ᱠᱟᱱᱟ᱾ ᱱᱚᱣᱟ ᱫᱚ ᱱᱟᱦᱟᱜ ᱞᱩᱛᱩᱨ ᱨᱮᱱᱟᱜ ᱤᱭᱟᱨᱯᱷᱳᱱ, ᱦᱮᱰᱯᱷᱳᱱ ᱢᱚᱜᱟ ᱞᱟᱜᱼᱟ, ᱟᱫᱚ ᱟᱹᱜᱩ ᱞᱤᱧ ᱪᱟᱞᱟᱣ ᱞᱮᱱᱟ᱾ ᱱᱤᱛᱚᱜ ᱫᱚ ᱚᱲᱟᱜ ᱥᱮᱫ ᱜᱮ ᱪᱟᱞᱟᱣ ᱦᱩᱭᱩᱜᱼᱟ᱾ ᱫᱮᱞᱟ ᱵᱚᱱ᱾ ᱛᱚ ᱥᱟᱱᱟᱢ ᱠᱚ, ᱨᱮᱥᱴ ᱵᱟᱲᱟ ᱠᱟᱛᱮᱫ ᱞᱤᱧ ᱱᱤᱛᱚᱜ ᱫᱚᱞᱤᱧ, ᱤᱧ ᱟᱨ ᱠᱩᱱᱩ ᱞᱤᱧ ᱦᱮᱡ ᱟᱠᱟᱱᱟ᱾ ᱟᱨ ᱱᱤᱛᱚᱜ ᱫᱚ ᱱᱟᱦᱟᱜ ᱪᱟᱞᱟᱜ ᱠᱟᱱᱟᱞᱤᱧ ᱱᱚᱛᱮ ᱨᱮ, ᱞᱳᱠᱮᱥᱚᱱ ᱞᱤᱧ ᱯᱟᱱᱛᱮᱭᱮᱜᱼᱟ, ᱡᱮᱠᱤ ᱚᱠᱟᱨᱮ ᱥᱩᱴᱤᱝ ᱧᱚᱜᱟᱞᱤᱧ, ᱥᱩᱴᱤᱝ ᱦᱩᱭᱩᱜ ᱞᱟᱹᱜᱤᱫᱼᱟ, ᱨᱤᱞᱥ ᱵᱮᱱᱟᱣ ᱦᱩᱭᱩᱜ ᱞᱟᱹᱜᱤᱫᱼᱟ᱾ ᱟᱨ ᱪᱚ ᱫᱮᱞᱟ ᱵᱚᱱ ᱞᱳᱠᱮᱥᱚᱱ ᱴᱷᱮᱱ ᱥᱮᱴᱮᱨ ᱞᱮᱱ ᱜᱮᱵᱚᱱ᱾ ᱟᱨ ᱫᱮᱞᱟ ᱵᱚᱱ᱾ ᱟᱨ ᱱᱩᱭ ᱤᱧ ᱥᱟᱶᱛᱮ ᱱᱩᱭ ᱠᱩᱱᱩ, ᱟᱫᱚ ᱥᱤᱛᱩᱝ ᱥᱤᱛᱩᱝ ᱨᱮᱞᱤᱧ ᱥᱩᱴᱤᱝᱮᱜᱼᱟ᱾ ᱫᱮᱞᱟ ᱵᱚᱱ᱾ ᱟᱨ ᱞᱟᱭᱤᱠ ᱯᱮ, ᱥᱮᱭᱟᱨ ᱯᱮ, ᱥᱤᱛᱩᱝ ᱨᱮᱞᱤᱧ ᱥᱩᱴᱤᱝᱮᱜᱼᱟ᱾ ᱟᱨ ᱱᱚᱰᱮ ᱫᱚ ᱱᱟᱦᱟᱜ ᱚᱠᱚᱭ ᱠᱚ ᱦᱚᱲ ᱠᱚ ᱢᱮᱱᱟᱜ ᱟᱠᱟᱫ ᱠᱚᱣᱟ, ᱡᱟᱭᱜᱟ ᱵᱟᱹᱱᱩᱜ ᱟᱠᱟᱫᱼᱟ᱾ ᱛᱚ ᱢᱟᱲᱟᱝ ᱨᱮ ᱱᱟᱦᱟᱜ ᱧᱮᱞᱟᱯᱮ ᱱᱟᱦᱟᱜ᱾ ᱛᱚ ᱥᱟᱱᱟᱢ ᱠᱚ, ᱱᱚᱜᱼᱚ ᱱᱚᱣᱟ ᱞᱳᱠᱮᱥᱚᱱ ᱨᱮᱞᱤᱧ ᱦᱮᱡ ᱞᱮᱱᱟ, ᱱᱚᱜᱼᱚ ᱱᱚᱝᱠᱟᱛᱮ᱾ ᱟᱨ ᱩᱱᱤ ᱚᱸᱰᱮ ᱠᱩᱱᱩ ᱢᱮᱱᱟᱜ ᱠᱟᱫᱮᱭᱟ, ᱡᱳᱨᱥᱳᱨ ᱥᱤᱛᱩᱝ ᱠᱟᱜᱼᱟ᱾ ᱚᱱᱟ ᱞᱟᱹᱜᱤᱫ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱫᱮᱞᱟ ᱵᱚᱱ ᱱᱤᱛᱚᱜ ᱦᱟᱸᱜ ᱱᱚᱰᱮ ᱱᱟᱦᱟᱜ ᱵᱟᱨᱭᱟ ᱥᱩᱴ ᱦᱩᱭᱱᱟ, ᱟᱨ ᱪᱮᱛᱟᱱ ᱨᱮᱱᱟᱜ ᱢᱤᱫᱴᱤᱡ ᱢᱮᱱᱟᱜ ᱟᱠᱟᱫᱼᱟ, ᱚᱱᱟ ᱵᱚᱱ ᱥᱩᱴᱟ᱾ ᱟᱨ ᱫᱮᱞᱟ ᱵᱚᱱ ᱚᱲᱟᱜ ᱥᱮᱫ ᱵᱚᱱ ᱞᱟᱦᱟᱜᱼᱟ᱾ ᱟᱨ ᱫᱮᱞᱟ ᱵᱚᱱ, ᱪᱚᱞᱚ ᱵᱚᱱ ᱪᱟᱞᱟᱣ ᱞᱮᱱ ᱜᱮ᱾ ᱪᱚ ᱠᱩᱱᱩ, ᱪᱟᱞᱟᱣ ᱞᱮᱱ ᱜᱮᱵᱚᱱ᱾ ᱟᱨ ᱱᱚᱣᱟ ᱥᱤᱛᱩᱝ ᱨᱮ ᱟᱹᱞᱤᱧ ᱟᱹᱰᱤ ᱞᱤᱧ ᱠᱚᱥᱴᱚᱭᱮᱱᱟ ᱛᱮᱦᱮᱧ᱾ ᱟᱨ ᱫᱷᱤᱱᱟᱹᱝ ᱱᱟᱦᱟᱜ ᱜᱚᱰᱟ ᱥᱮᱫ ᱟᱨᱚ ᱪᱟᱞᱟᱣ ᱦᱩᱭᱩᱜᱼᱟ᱾ ᱟᱨ ᱱᱤᱛᱚᱜ ᱫᱚ ᱱᱟᱦᱟᱜ ᱱᱚᱜᱼᱚ ᱱᱚᱰᱮ ᱢᱤᱫᱴᱤᱡ ᱥᱩᱴᱤᱝ ᱢᱮᱱᱟᱜᱼᱟ, ᱱᱚᱣᱟ ᱥᱩᱴᱤᱝ ᱛᱮᱞᱤᱧ ᱟᱫᱚ ᱞᱤᱧ ᱚᱲᱟᱜ ᱞᱤᱧ ᱪᱟᱞᱟᱜᱼᱟ᱾ ᱟᱨ ᱫᱷᱤᱱᱟᱹᱝ ᱱᱟᱦᱟᱜ ᱜᱚᱰᱟ ᱥᱮᱫ ᱪᱟᱞᱟᱣ ᱦᱩᱭᱩᱜᱼᱟ ᱛᱚ᱾ ᱟᱨ 4 ᱵᱟᱡᱮ ᱱᱟᱦᱟᱜ ᱱᱤᱛᱚᱜ ᱫᱚ ᱱᱟᱦᱟᱜ ᱦᱩᱭᱩᱜ ᱠᱟᱱᱟ᱾ ᱟᱨ ᱫᱮᱞᱟ ᱵᱚᱱ ᱥᱩᱴ ᱞᱮᱜᱮ᱾ ᱛᱚ ᱥᱟᱱᱟᱢ ᱠᱚ ᱱᱤᱛᱚᱜ ᱫᱚ ᱱᱟᱦᱟᱜ ᱨᱩᱣᱟᱹᱲ ᱠᱟᱱᱟᱞᱤᱧ᱾ ᱟᱨ ᱱᱚᱜᱼᱚ ᱱᱚᱣᱟ ᱛᱚ ᱥᱟᱱᱟᱢ ᱠᱚ ᱱᱤᱛᱚᱜ ᱫᱚ ᱱᱟᱦᱟᱜ ᱚᱲᱟᱜ ᱛᱤᱧ ᱥᱮᱴᱮᱨ ᱜᱚᱫ ᱠᱟᱱᱟ᱾ ᱟᱨ ᱱᱚᱜᱼᱚᱭ ᱯᱷᱮᱱ ᱱᱤᱛᱚᱜ ᱜᱮ ᱯᱷᱮᱱ ᱞᱟᱛᱟᱨ ᱨᱮ ᱫᱩᱲᱩᱵ ᱠᱟᱱᱟ᱾ ᱫᱟᱜ ᱵᱟᱲᱟ, ᱫᱟᱜ ᱠᱷᱚᱱᱟᱜ ᱧᱩ ᱦᱩᱭᱩᱜᱼᱟ᱾ ᱟᱨ ᱤᱱᱟᱹ ᱯᱚᱨᱮ ᱵᱚᱱ ᱜᱚᱰᱟ ᱥᱮᱫ ᱱᱟᱜ ᱪᱟᱞᱟᱣ ᱦᱩᱭᱩᱜᱼᱟ᱾ ᱟᱨ 4 ᱵᱟᱡᱮ ᱢᱟ ᱦᱩᱭᱱᱟ ᱴᱟᱭᱤᱢ᱾ ᱟᱹᱞᱤᱧ 3 ᱵᱟᱡᱮ ᱞᱤᱧ ᱪᱟᱞᱟᱣᱮᱱᱟ, 4 ᱵᱟᱡᱮ ᱢᱟᱱᱮ ᱜᱷᱚᱱᱴᱟ ᱞᱤᱧ ᱵᱷᱤᱰᱤᱭᱳ ᱞᱤᱧ ᱵᱮᱱᱟᱣ ᱠᱮᱜᱼᱟ, ᱦᱮᱡ ᱮᱱᱟᱞᱤᱧ᱾ ᱚᱱᱟ ᱞᱟᱹᱜᱤᱫ ᱛᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱫᱮᱞᱟ ᱵᱚᱱ ᱜᱚᱰᱟ ᱥᱮᱫ ᱯᱮ ᱧᱮᱞ ᱟᱹᱜᱩᱭᱟ᱾ ᱟᱨ ᱛᱮᱦᱮᱧᱟᱜ ᱜᱚᱰᱟ ᱥᱮᱫ ᱜᱮ ᱪᱟᱞᱟᱣ ᱦᱩᱭᱩᱜ ᱠᱟᱱᱟ, ᱵᱚᱲᱠᱩᱲᱤ ᱥᱮᱫ᱾ ᱟᱨ ᱛᱮᱦᱮᱧᱟᱜ ᱠᱚ ᱜᱤᱫᱽᱨᱟᱹ ᱠᱚᱠᱚ ᱥᱟᱯᱷᱟ ᱜᱚᱫ ᱟᱠᱟᱫᱼᱟ ᱟᱞᱮᱭᱟᱜ ᱫᱚᱛᱚ ᱠᱷᱚᱱᱟᱜ, ᱱᱚᱣᱟ ᱡᱟᱹᱨᱥᱤ ᱫᱚᱛᱚ ᱠᱷᱚᱱᱟᱜ᱾ ᱟᱫᱚ ᱵᱟᱹᱧ ᱪᱟᱞᱟᱣ ᱠᱟᱱᱟ, ᱦᱚᱦᱚᱣᱟᱫᱤᱧ ᱛᱟᱦᱮᱸᱫ ᱠᱚ, ᱠᱤᱱᱛᱩ ᱵᱟᱹᱧ ᱪᱟᱞᱟᱣ ᱞᱮᱱᱟ᱾ ᱛᱚ ᱫᱮᱠᱷᱤ ᱦᱟᱸᱜ ᱪᱟᱞᱟᱣ ᱦᱩᱭ ᱞᱮᱱ ᱜᱮ ᱜᱚᱰᱟ ᱥᱮᱫ, ᱪᱟᱞᱟᱣ ᱵᱚᱱ᱾ ᱥᱟᱱᱟᱢ ᱠᱚ ᱱᱤᱛᱚᱜ ᱫᱚ ᱱᱟᱜ ᱤᱧ ᱦᱮᱡ ᱜᱚᱫ ᱟᱠᱟᱱᱟ ᱟᱞᱮᱭᱟᱜ ᱵᱚᱞ ᱯᱩᱲᱤᱭᱟᱹ ᱛᱮ, ᱡᱟᱠᱤ ᱜᱚᱰᱟ ᱛᱮ᱾ ᱟᱨ ᱜᱚᱰᱟ ᱨᱮ ᱛᱮᱦᱮᱧ ᱧᱮᱞ ᱠᱚᱯᱮ, ᱛᱮᱦᱮᱧ ᱫᱚ ᱱᱟᱜ ᱠᱷᱩᱵ ᱰᱷᱮᱨ ᱟᱠᱟᱱᱟ ᱠᱚ ᱜᱤᱫᱽᱨᱟᱹ ᱠᱚ᱾ ᱟᱨ ᱧᱮᱞ ᱠᱚᱯᱮ, ᱠᱷᱩᱵ ᱰᱷᱮᱨ ᱟᱠᱟᱱᱟ ᱠᱚ᱾ ᱟᱨ ᱫᱮᱞᱟ ᱵᱚᱱ ᱥᱚᱡᱽ ᱞᱮᱱ ᱜᱮ, ᱥᱚᱡᱽ ᱥᱟᱯᱲᱟᱣ ᱞᱮᱱ ᱜᱮ ᱵᱚᱱ, ᱤᱱᱟᱹ ᱯᱚᱨᱮ ᱵᱚᱱ ᱜᱚᱰᱟ ᱛᱮᱵᱚᱱ ᱟᱬᱜᱚᱱᱟ᱾ ᱫᱮᱞᱟ ᱵᱚᱱ᱾ ᱥᱟᱱᱟᱢ ᱠᱚ ᱵᱚᱞ ᱠᱷᱮᱞ ᱠᱷᱚᱱ ᱱᱟᱜ ᱦᱮᱡ ᱦᱩᱭᱱᱟ ᱟᱨ ᱛᱩᱯᱩ ᱵᱟᱲᱟ ᱦᱩᱭᱮᱱ ᱛᱮ ᱵᱚᱸᱜᱟ ᱵᱟᱲᱟ ᱦᱩᱭᱱᱟ᱾ ᱟᱨ ᱱᱚᱰᱮ ᱜᱮ ᱱᱟᱜ ᱵᱞᱚᱜ ᱫᱚᱧ ᱢᱩᱪᱟᱹᱫᱮᱜᱼᱟ᱾ ᱡᱩᱫᱤ ᱵᱞᱚᱜ ᱯᱮ ᱠᱩᱥᱤᱭᱟᱠᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱛᱚᱵᱮ ᱢᱩᱪᱟᱹᱫ ᱚᱠᱛᱚ ᱨᱮ ᱤᱧ ᱯᱟᱥᱴᱟ ᱠᱷᱚᱱ ᱜᱚᱰ ᱡᱚᱦᱟᱨ ᱜᱮ᱾ ᱱᱮᱠᱥᱴ ᱵᱞᱚᱜ ᱨᱮᱵᱚᱱ ᱧᱟᱯᱟᱢᱟ᱾ ᱟᱨ ᱠᱚᱢᱮᱱᱴ ᱫᱣᱟᱨᱟ ᱛᱮ ᱞᱟᱹᱭ ᱯᱮ ᱪᱮᱫ ᱞᱮᱠᱟ ᱵᱞᱚᱜ ᱠᱚ ᱠᱩᱥᱤᱭᱟᱱᱟ ᱯᱮ᱾ ᱟᱨ ᱟᱞᱮ ᱦᱤᱨᱳ ᱱᱚᱰᱮ ᱞᱟᱸᱫᱟᱭᱮᱜᱼᱟ᱾ ᱢᱟ ᱛᱚᱵᱮ, ᱵᱟᱭ ᱵᱟᱭ᱾